ᱥᱚᱝᱜᱚᱴᱷᱚᱱ ᱨᱮᱜᱮ ᱟᱯᱟᱱ ᱟᱹᱯᱤᱱ ᱫᱷᱚᱨᱚᱢ ᱜᱩᱨᱩ ᱠᱚ ᱯᱟᱸᱡᱟ ᱟᱠᱟᱫ ᱠᱚᱣᱟ, ᱚᱠᱚᱭ ᱚᱠᱚᱭ ᱪᱚᱝ ᱮ ᱠᱩᱥᱤᱭᱟᱭᱟ, ᱩᱱᱤᱭᱮ ᱯᱟᱸᱡᱟ ᱠᱟᱭᱟ᱾ ᱢᱮᱱᱠᱷᱟᱱ ᱤᱧ ᱨᱮᱱ ᱫᱷᱚᱨᱚᱢ ᱜᱩᱨᱩ ᱟᱨ ᱤᱧ ᱨᱮᱱ ᱡᱤᱣᱮᱫ ᱵᱚᱸᱜᱟ ᱟᱨ ᱤᱧ ᱫᱚ ᱜᱩᱨᱩ ᱞᱮᱠᱟ ᱫᱚ ᱮᱱᱛᱮᱫ ᱱᱤᱛᱚᱜ ᱜᱚᱢᱠᱮ ᱢᱮᱱᱟᱭ ᱛᱟᱵᱚᱱ, ᱱᱤᱛ ᱦᱚᱸ ᱩᱱᱤ ᱜᱮ ᱛᱟᱦᱮᱱᱟ, ᱵᱟᱫ ᱨᱮᱦᱚᱸ ᱩᱱᱤ ᱜᱮ ᱛᱟᱦᱮᱱᱟ᱾ ᱡᱟᱵ ᱛᱟᱠ ᱵᱚᱞᱮ ᱢᱚᱭᱫᱟᱱ ᱨᱮᱧ ᱠᱟᱹᱢᱤ ᱨᱤᱧ ᱛᱟᱦᱮᱱ, ᱵᱟᱹᱧ ᱛᱟᱦᱮᱱ, ᱢᱚᱱᱮ ᱡᱤᱣᱤ ᱨᱮᱫᱚ ᱵᱚᱞᱮ ᱩᱱᱤ ᱜᱮᱭ ᱛᱟᱦᱮᱱᱟ᱾ ᱟᱫᱚ ᱡᱚᱛᱚ ᱦᱚᱲᱟᱜ ᱵᱤᱪᱟᱨ ᱫᱷᱟᱨᱟ ᱟᱞᱟᱜᱽ ᱟᱞᱟᱜᱽ ᱢᱮᱱᱟᱜᱼᱟ, ᱡᱤᱱᱮ ᱠᱟ ᱛᱟᱨᱤᱠᱟ᱾ ᱚᱠᱚᱭ ᱫᱚ ᱱᱚᱣᱟᱭ ᱠᱩᱥᱤᱭᱟᱜᱼᱟ, ᱚᱠᱚᱭ ᱫᱚ ᱵᱟᱭ ᱠᱩᱥᱤᱭᱟᱜᱼᱟ, ᱚᱱᱠᱟᱛᱮ ᱵᱤᱵᱟᱫ ᱫᱚ ᱮᱱᱛᱮᱫ ᱛᱟᱦᱮᱱ ᱠᱟᱱ ᱜᱮᱭᱟ᱾ ᱚᱠᱚᱭ ᱫᱚ ᱱᱟᱣᱟ ᱵᱟᱝ ᱡᱩᱛ ᱞᱮᱱᱟ, ᱦᱟᱱᱟ ᱵᱟᱝ ᱡᱩᱛ ᱞᱮᱱᱟ, ᱚᱱᱠᱟ ᱫᱚ ᱛᱟᱦᱮᱱ ᱜᱮᱭᱟ᱾ ᱚᱱᱟ ᱤᱭᱟᱹᱛᱮ ᱤᱧ ᱫᱚ ᱟᱯᱱᱟᱨᱟᱜ ᱠᱟᱹᱢᱤ, ᱚᱠᱚᱭ ᱜᱩᱨᱩ ᱠᱟᱱ ᱛᱤᱧᱟᱹ ᱩᱱᱤᱧ ᱥᱟᱣᱟᱝ ᱮᱭᱟ, ᱵᱟᱹᱠᱤ ᱫᱚ ᱡᱟᱦᱟᱸᱭ ᱜᱮ ᱡᱟᱦᱟᱸ ᱞᱮᱠᱟ ᱢᱮᱱᱟᱭᱟ ᱩᱱᱤ ᱫᱚ ᱟᱡ ᱞᱮᱠᱟᱭ ᱛᱟᱦᱮᱱ ᱢᱟ᱾ ᱟᱫᱚ ᱟᱞᱮ ᱦᱚᱸ ᱤᱞᱮᱠᱥᱚᱱ ᱠᱚᱨᱮ ᱦᱚᱸ ᱦᱩᱭ ᱵᱟᱲᱟᱭᱮᱱᱟ ᱡᱚᱛᱚᱣᱟᱜ, ᱟᱫᱚᱞᱮ ᱜᱟᱞᱢᱟᱨᱟᱣ ᱚᱱᱠᱟ ᱜᱮ, ᱪᱟᱠᱟᱭ ᱯᱟᱦᱴᱟ ᱠᱚ ᱥᱮᱫ ᱦᱚᱸ ᱜᱟᱞᱢᱟᱨᱟᱣ, ᱟᱫᱚ ᱪᱩᱱᱟᱣ ᱠᱚᱨᱮ ᱠᱚ ᱛᱤᱸᱜᱩ ᱵᱟᱲᱟ ᱞᱮᱱᱟ, ᱟᱫᱚ ᱩᱱᱠᱩ ᱜᱮ ᱠᱟᱛᱷᱟ ᱵᱟᱫ ᱨᱮᱠᱚ ᱚᱱᱠᱟ ᱠᱚ ᱥᱚᱫᱚᱨ ᱮᱫᱟ᱾ ᱟᱫᱚ ᱵᱤᱪᱟᱹᱨ ᱛᱮᱫᱚ ᱮᱱᱛᱮ ᱞᱮ ᱜᱟᱱᱚᱜ ᱜᱮᱭᱟ, ᱥᱩᱨ ᱡᱟᱹᱢᱤᱱ ᱨᱮᱫᱚ ᱤᱱᱠᱟ ᱫᱚ ᱵᱟᱝ ᱨᱮᱦᱚᱸ, ᱢᱮᱱᱠᱷᱟᱡ ᱫᱚ ᱢᱮᱱᱫᱟ, "ᱪᱤᱠᱟᱹᱭᱮᱱᱟ ᱠᱚ ᱵᱚᱞᱮ?" ᱟᱫᱚᱭ ᱢᱮᱱᱫᱟ, "ᱟᱞᱮ ᱡᱟᱵ ᱩᱱᱤ ᱥᱟᱶ ᱚᱱᱟ JM ᱠᱷᱚᱡ ᱟᱞᱮ ᱦᱚᱸ ᱛᱟᱯᱟᱢ ᱞᱮ ᱢᱮᱱᱮᱫ ᱛᱟᱦᱮᱸᱫ, ᱚᱱᱟ ᱯᱟᱨᱴᱤ ᱠᱷᱚᱡ ᱜᱮ ᱴᱤᱠᱤᱴ᱾ ᱟᱫᱚ ᱩᱱᱤᱭ ᱢᱮᱱᱫᱟ, ᱟᱞᱮ ᱦᱚᱸ ᱟᱭᱢᱟ ᱜᱮ ᱴᱟᱠᱟ ᱵᱚᱞᱮ, 48 ᱞᱟᱠᱷ ᱴᱟᱠᱟ ᱞᱮᱠᱟᱛᱮ ᱞᱮ ᱪᱟᱞᱟᱣ ᱞᱮᱱᱟ ᱵᱚᱞᱮ, ᱱᱤᱱᱟᱹᱜ ᱴᱟᱠᱟ ᱵᱚᱞᱮ ᱟᱢᱮᱢ ᱮᱢᱚᱜᱼᱟ, ᱛᱚᱵᱮ ᱜᱮ ᱟᱢ ᱴᱤᱠᱤᱴ ᱮᱢ ᱧᱟᱢᱟ᱾" ᱟᱫᱚ ᱩᱱ ᱨᱮᱜᱮ ᱠᱚ ᱢᱮᱱᱫᱟ, "ᱦᱚᱲ ᱠᱟᱱᱟᱞᱮ ᱵᱚᱞᱮ, ᱟᱢ ᱥᱟᱶᱛᱮ ᱜᱟᱛᱮ ᱠᱟᱛᱮ ᱜᱮᱞᱮ ᱛᱟᱯᱟᱢᱟ ᱵᱚᱞᱮ᱾" ᱟᱫᱚ ᱩᱱ ᱨᱮᱠᱚ ᱢᱮᱱᱫᱟ, "ᱟᱞᱮ ᱥᱮᱫ ᱫᱚ ᱮᱠᱫᱚᱢ ᱵᱟᱭ ᱠᱚᱭᱚᱜ ᱫᱟ, ᱟᱞᱮ ᱥᱟᱶᱛᱮ ᱨᱚᱲ ᱜᱮ ᱵᱟᱭ ᱨᱚᱲ ᱫᱟ, ᱟᱞᱮ ᱫᱚ ᱩᱨᱩᱢ ᱜᱮ ᱵᱟᱭ ᱩᱨᱩᱢᱮᱫ ᱞᱮᱭᱟ, ᱟᱞᱮ ᱥᱮᱫ ᱫᱚ ᱵᱚᱞᱮ ᱪᱮᱫ ᱞᱮᱠᱟ?" ᱢᱮᱱᱫᱟ, ᱩᱱᱤ ᱫᱤᱠᱩ ᱡᱚᱭ ᱢᱮᱱᱟᱭᱟ᱾ ᱞᱮᱠᱟᱛᱮᱞᱮ ᱵᱤᱥᱛᱟᱨ ᱟᱞᱮ ᱞᱮ ᱵᱟᱰᱟᱭ ᱴᱷᱤᱠ ᱠᱟᱫᱟ ᱵᱮᱥ ᱟᱨ ᱵᱟᱹᱲᱤᱡ ᱫᱚ᱾ ᱢᱮᱱᱠᱷᱟᱡ ᱱᱟᱯᱟᱭ ᱠᱟᱛᱷᱟᱧ ᱨᱚᱲᱟ, ᱚᱱᱟ ᱦᱚᱸ ᱵᱟᱢ ᱵᱩᱡᱷᱟᱹᱣᱟ, ᱟᱢ ᱠᱷᱤᱞᱟᱯᱤᱧ ᱨᱚᱲᱟ, ᱚᱱᱟ ᱦᱚᱸᱢ ᱟᱹᱲᱤᱥᱚᱜᱼᱟ᱾ ᱚᱱᱟᱛᱮ ᱪᱚᱞᱚ ᱴᱷᱤᱠ ᱜᱮᱭᱟ, ᱡᱮᱭᱥᱮ ᱢᱮᱱᱟᱜ ᱯᱮᱭᱟ ᱚᱱᱠᱟ ᱛᱟᱦᱮᱱ ᱯᱮ, ᱟᱞᱮ ᱨᱮᱱ ᱫᱚ ᱡᱤᱣᱤ ᱵᱚᱸᱜᱟ ᱡᱚ ᱢᱮᱱᱟᱭᱟ, ᱟᱞᱮᱭᱟᱜ ᱵᱤᱪᱟᱨ ᱫᱷᱟᱨᱟ ᱫᱚ ᱩᱱᱤ ᱜᱮ ᱡᱟ ᱜᱮᱞᱮ ᱯᱟᱸᱡᱟ, ᱟᱞᱮ ᱫᱚᱞᱮ ᱵᱟᱰᱟᱭ ᱴᱷᱤᱠ ᱠᱟᱫᱮᱭᱟ, ᱚᱱᱟ ᱛᱮᱞᱮ ᱥᱟᱭᱤᱰ ᱞᱮ ᱦᱟᱛᱟᱣ ᱠᱮᱫᱟ᱾ ᱟᱨ ᱦᱚᱲ ᱫᱚ, ᱟᱵᱚᱨᱮᱱ ᱦᱚᱲ ᱵᱤᱦᱟᱨ, ᱵᱟᱝᱜᱟᱞ, ᱟᱥᱟᱢ, ᱩᱲᱤᱥᱥᱟ ᱡᱟᱦᱟᱸ ᱠᱚᱨᱮ ᱫᱚ ᱩᱱᱤ ᱥᱟᱯᱳᱨᱴ ᱨᱮ ᱢᱮᱱᱟᱜ ᱠᱚᱣᱟ, ᱡᱟᱦᱟᱸᱭ ᱜᱤᱱᱤ ᱪᱤᱱᱤ ᱦᱚᱲ ᱫᱚ᱾ ᱟᱨ ᱥᱟᱸᱜᱮ ᱫᱷᱟᱨᱟ ᱦᱚᱲ ᱢᱟ ᱩᱱᱠᱩ ᱢᱟ ᱨᱟᱡᱽᱱᱤᱛᱤᱠ ᱨᱮᱭᱟᱜ ᱪᱮᱫ ᱚᱱᱟ ᱨᱮᱭᱟᱜ ᱢᱚᱛᱞᱚᱵ ᱜᱮ ᱵᱟᱠᱚ ᱵᱟᱲᱟᱭ᱾ ᱢᱟᱱᱞᱤᱭᱟ ᱡᱟ ᱵᱷᱤᱲ ᱵᱟᱹᱠᱲᱤ ᱞᱮᱠᱟ ᱚᱠᱟ ᱥᱮᱫ ᱮᱢ ᱞᱟᱜᱟᱭᱮᱭᱟ ᱚᱱᱛᱮ ᱜᱮ ᱪᱟᱞᱟᱜᱼᱟ᱾ ᱟᱫᱚ ᱟᱯᱮ ᱫᱚ ᱵᱟᱯᱮ ᱵᱟᱰᱟᱭ ᱟᱠᱟᱫ ᱛᱟᱦᱮᱸᱫ, ᱟᱫᱚ ᱚᱱᱟᱜᱮ ᱢᱮᱱᱫᱟ, ᱮᱠᱫᱚᱢ ᱞᱮ ᱵᱟᱰᱟᱭ ᱠᱮᱫᱟ ᱫᱤ ᱡᱮ ᱟᱹᱰᱤ ᱴᱷᱤᱠ ᱦᱚᱲ ᱫᱚᱭ ᱵᱟᱝ ᱠᱟᱱᱟ, ᱟᱹᱰᱤ ᱵᱟᱹᱲᱤᱡ ᱦᱚᱲ ᱠᱟᱱᱟ᱾ ᱟᱞᱮ ᱫᱚ ᱠᱤᱨᱭᱟᱹᱞ ᱦᱚᱸᱞᱮ ᱪᱟᱞᱟᱣ ᱞᱮᱱ ᱜᱮᱭᱟ, ᱵᱟᱞᱮ ᱵᱩᱡᱷᱟᱹᱣ ᱫᱟᱲᱮᱭᱟᱫᱟ, ᱟᱹᱰᱤ ᱵᱷᱟᱜᱮ ᱦᱚᱲ ᱠᱟᱱᱟᱭ, ᱢᱮᱱᱠᱷᱟᱱ ᱱᱤᱛ ᱞᱮ ᱵᱩᱡᱷᱟᱹᱣ ᱠᱮᱫᱟ᱾ ᱟᱨ ᱱᱤᱱᱟᱹ ᱪᱮᱫ ᱞᱮᱠᱷᱟᱡ ᱟᱨ ᱯᱮ ᱚᱱᱟ ᱟᱥᱯᱟᱥ ᱜᱮ ᱜᱤᱫᱤ ᱞᱮᱠᱟ ᱯᱮ ᱢᱟᱸᱰᱨᱟᱜᱼᱟ? ᱵᱟᱝ, ᱥᱟᱺᱜᱤᱧ ᱱᱟᱞᱮ, ᱯᱩᱨᱟᱹ ᱞᱮ ᱥᱟᱺᱜᱤᱧ ᱮᱱᱟ᱾ ᱟᱫᱚᱧ ᱢᱮᱱᱫᱟ, ᱮᱸᱰᱮᱠᱷᱟᱱ ᱪᱮᱫ ᱵᱚᱱ ᱪᱮᱠᱟᱭᱟ ᱱᱤᱛᱚᱜ? ᱟᱫᱚᱧ ᱢᱮᱱᱫᱟ, ᱱᱤᱛ ᱫᱚ ᱚᱠᱟ ᱠᱚᱨᱮ ᱪᱮᱫ ᱠᱚ ᱯᱨᱳᱜᱨᱟᱢ ᱦᱩᱭᱩᱜ ᱠᱟᱱᱟ, ᱵᱚᱞᱮ ᱫᱮᱱ ᱚᱱᱟ ᱠᱚᱜᱮ ᱱᱤᱛᱚᱜ ᱫᱚᱵᱚᱱ ᱠᱮᱴᱮᱡᱟ᱾ ᱟᱨ ᱱᱩᱭᱟᱜ ᱜᱮ ᱟᱵᱚ ᱱᱤᱛᱚᱜ ᱫᱚ ᱵᱚᱞᱮ ᱱᱟᱯᱟᱭ ᱵᱚᱞᱮ ᱱᱮᱛᱟ ᱞᱮᱠᱟ ᱫᱚ ᱱᱩᱭᱟᱜ ᱵᱤᱪᱟᱹᱨ ᱜᱮ ᱱᱟᱯᱟᱭᱟ ᱵᱚᱞᱮ᱾ ᱟᱫᱚ ᱚᱱᱟᱜᱮ ᱜᱟᱞᱢᱟᱨᱟᱜ ᱠᱟᱱᱟᱞᱮ ᱵᱚᱞᱮ ᱜᱩᱨᱩ ᱟᱭᱢᱟ ᱜᱮ ᱢᱮᱱᱟᱜ ᱠᱚᱣᱟ ᱮᱱᱟᱱ ᱠᱷᱚᱡ ᱥᱮ ᱱᱤᱛ ᱦᱟᱹᱵᱤᱡ, ᱢᱮᱱᱠᱷᱟᱡ ᱱᱩᱭ ᱡᱚ ᱵᱚᱞᱮ ᱪᱮᱫ ᱞᱮᱠᱟ ᱵᱤᱪᱟᱨ ᱫᱷᱟᱨᱟ ᱞᱮᱠᱟᱛᱮ ᱵᱚᱞᱮ ᱪᱟᱞᱟᱜ ᱠᱟᱱ ᱡᱮ ᱥᱟᱸᱜᱮ ᱦᱚᱲᱟᱜ ᱵᱚᱞᱮ ᱥᱟᱨᱱᱟ ᱨᱮ ᱡᱚ ᱢᱮᱱᱟᱜᱼᱟ, ᱚᱱᱟ ᱟᱫᱷᱟᱨ ᱛᱮ ᱟᱵᱚ ᱵᱚᱱ ᱢᱮᱱ ᱮᱫᱟ᱾ ᱟᱨ ᱟᱭᱢᱟ ᱦᱚᱲ ᱫᱚ ᱵᱚᱞᱮ ᱤᱧᱟᱹᱝ ᱠᱟᱛᱷᱟ ᱜᱮ ᱪᱟᱞᱟᱜᱼᱟ, ᱡᱮ ᱛᱷᱚᱲᱟ ᱠᱷᱟᱡ ᱫᱚᱧ ᱢᱮᱱ ᱠᱷᱟᱡ ᱥᱟᱹᱨᱤ ᱫᱷᱚᱨᱚᱢ ᱜᱮ ᱪᱟᱞᱟᱜᱼᱟ᱾ ᱛᱚ ᱱᱚᱣᱟ ᱫᱚ ᱩᱱᱠᱩᱣᱟᱜ ᱵᱷᱩᱞ ᱠᱟᱱᱟ ᱡᱮ ᱵᱚᱞᱮ ᱟᱢ ᱡᱟᱵ 10 ᱦᱚᱲ ᱜᱮ ᱢᱮᱱᱟᱢᱟ ᱟᱨ ᱚᱱᱟᱨᱮ ᱟᱢᱮᱢ ᱢᱮᱱᱫᱟ ᱤᱧᱟᱹᱝ ᱜᱮ ᱞᱟᱦᱟᱜᱼᱟ᱾ ᱟᱫᱚ ᱱᱚᱣᱟ ᱠᱚᱫᱚ ᱵᱚᱞᱮ ᱥᱚᱪᱟᱣ ᱨᱮᱭᱟᱜ ᱠᱟᱛᱷᱟ ᱠᱟᱱᱟ᱾ ᱟᱫᱚᱧ ᱢᱮᱱᱟ ᱥᱟᱸᱜᱮ ᱦᱚᱲ ᱠᱚ ᱚᱱᱠᱟᱱ ᱜᱮᱭᱟ, ᱫᱩᱱᱤᱭᱟ ᱫᱚ ᱚᱱᱠᱟ ᱜᱮ ᱪᱟᱞᱟᱜ ᱠᱟᱱᱟ, ᱢᱮᱱᱠᱷᱟᱱ ᱟᱵᱚ ᱫᱚ ᱟᱵᱚ ᱨᱮᱱᱟᱜ ᱠᱟᱛᱷᱟ ᱵᱚᱱ ᱥᱟᱢᱟᱝᱟ, ᱚᱱᱟ ᱵᱚᱱ ᱞᱟᱹᱭᱟ᱾ ᱟᱨ ᱟᱜᱟᱞ ᱵᱟᱜᱟᱞ ᱜᱟᱱᱫᱜᱤ ᱢᱟ ᱢᱮᱱᱟᱜ ᱜᱮ, ᱟᱯᱱᱟᱨ ᱧᱮᱞ ᱠᱟᱛᱮ ᱡᱟᱸᱜᱟ ᱫᱚᱦᱚᱭᱟ ᱡᱮ ᱚᱠᱟ ᱞᱮᱠᱟᱛᱤᱧ ᱛᱟᱲᱟᱢᱟ ᱚᱱᱠᱟ᱾ ᱟᱨ ᱜᱟᱱᱫᱜᱤ ᱥᱟᱯᱷᱟ ᱛᱮ ᱛᱟᱦᱮᱱ ᱠᱷᱟᱡ ᱢᱟ ᱥᱚᱢᱚᱭ ᱦᱚᱸ ᱩᱰᱩᱠᱚᱜ ᱠᱟᱱ ᱯᱷᱤᱨ ᱚᱱᱟ ᱥᱟᱯᱷᱟ ᱨᱮᱜᱮ᱾ ᱟᱫᱚ ᱚᱱᱟᱜᱤᱧ ᱢᱮᱛᱟᱭ ᱠᱟᱱᱟ, ᱟᱞᱮ ᱫᱚ ᱢᱟᱱᱮ ᱡᱤᱱᱮ ᱠᱟ ᱛᱟᱹᱨᱤᱠᱟ ᱵᱚᱫᱚᱞ ᱮᱱᱟ, ᱡᱮ ᱤᱧᱤᱧ ᱠᱟᱹᱢᱤᱭᱟ, ᱤᱧᱟᱹᱝ ᱤᱧ ᱯᱨᱚᱪᱟᱨᱟ, ᱤᱧ ᱨᱮᱱ ᱥᱟᱦᱮᱵᱤᱧ ᱯᱨᱚᱪᱟᱨᱮᱭᱟ, ᱤᱧ ᱚᱠᱚᱭ ᱜᱩᱨᱩᱧ ᱟᱯᱱᱟᱣ ᱠᱟᱫᱮ, ᱤᱧ ᱨᱮᱱᱟᱜ ᱤᱧ ᱞᱟᱹᱭᱟ᱾ ᱟᱨ ᱵᱟᱠᱤ ᱩᱱᱤᱭᱮ ᱞᱟᱹᱭ ᱠᱷᱟᱡ ᱫᱚᱧ ᱟᱸᱡᱚᱢ ᱠᱮᱫ ᱛᱟᱭᱟ, ᱮᱸᱰᱮ ᱵᱷᱳᱨ ᱜᱮ ᱛᱟᱦᱮᱸᱭᱮᱱᱟ᱾ ᱟᱫᱚ ᱚᱱᱮ ᱚᱱᱠᱟ ᱜᱮ ᱱᱤᱛ ᱫᱚ ᱦᱟᱸᱜ ᱱᱚᱜᱼᱚᱭ ᱵᱩᱡᱷᱟᱹᱜ ᱠᱟᱱ ᱜᱮᱭᱟ, ᱱᱚᱛᱮ ᱦᱚᱸ ᱯᱩᱨᱟᱹ ᱮᱱᱛᱮ ᱠᱚ ᱵᱩᱡᱷᱟᱹᱣ ᱴᱷᱤᱠᱮᱫ ᱜᱮᱭᱟ ᱵᱚᱞᱮ ᱩᱱᱠᱩ ᱯᱚᱨᱤᱵᱟᱨ ᱫᱚ ᱴᱷᱤᱠ ᱦᱚᱲ ᱫᱚᱠᱚ ᱵᱟᱝ ᱠᱟᱱᱟ᱾ ᱟᱫᱚ ᱡᱚ ᱞᱮᱠᱟ ᱜᱮ ᱜᱚᱢᱠᱮ ᱠᱚ ᱮᱱᱛᱮ ᱱᱟᱯᱟᱭ ᱠᱚ ᱠᱟᱹᱢᱤ ᱠᱮᱫᱟ, ᱥᱮ ᱟᱵᱚᱨᱮᱱ ᱵᱤᱨ ᱵᱟᱱᱴᱟ ᱩᱱᱠᱩ ᱴᱷᱤᱠ ᱜᱮ, ᱟᱵᱚᱨᱮᱱ ᱩᱱᱠᱩ ᱱᱤᱛᱚᱜ ᱯᱩᱨᱟᱹ ᱱᱤᱭᱟᱹ ᱩᱢᱮᱨ ᱨᱮ ᱨᱮᱦᱚᱸ ᱴᱷᱤᱠ ᱜᱮ ᱱᱚᱜᱼᱚᱭ ᱯᱩᱨᱟᱹ ᱨᱟᱯᱛᱟᱨ ᱨᱮ ᱢᱮᱱᱟᱜ, ᱠᱟᱹᱢᱤ ᱨᱮ᱾ ᱢᱮᱱᱠᱷᱟᱱ ᱟᱯᱱᱟᱨᱟᱜ ᱥᱚᱪᱟᱣ ᱫᱚ ᱢᱮᱱᱟᱜᱼᱟ ᱡᱮ ᱜᱚᱢᱠᱮ ᱨᱮᱱ ᱪᱮᱞᱟ ᱠᱟᱹᱱᱟᱹᱧ, ᱩᱱᱤ ᱨᱮᱱ ᱥᱤᱥᱭᱚ ᱚᱠᱟ ᱞᱮᱠᱟᱛᱮ ᱵᱚᱞᱮ ᱤᱧᱤᱧ ᱵᱟᱱᱟᱜᱼᱟ, ᱚᱱᱟᱨᱮ ᱡᱟᱫᱟ ᱪᱤᱱᱛᱟ ᱢᱮᱱᱟᱜᱼᱟ ᱡᱮ ᱜᱩᱨᱩᱣᱟᱜ ᱜᱮᱭᱟᱱ ᱵᱚᱞᱮ ᱚᱱᱟ ᱠᱟᱢ ᱨᱮ ᱵᱟᱝ ᱞᱟᱜᱟᱜᱼᱟ᱾ ᱛᱚ ᱚᱱᱠᱟᱱ ᱜᱮᱭᱟᱱ ᱟᱹᱠᱤᱞ ᱠᱟᱛᱮ ᱚᱱᱟ ᱜᱮᱭᱟᱱ ᱵᱟᱝ ᱯᱟᱥᱱᱟᱜᱼᱟ ᱛᱚ ᱪᱮᱫ ᱠᱟᱢ ᱨᱮ? ᱱᱮ ᱦᱚᱲᱟᱜ ᱫᱚ ᱤᱱᱟᱹᱜᱮ ᱢᱮᱱᱟᱜᱼᱟ ᱡᱮ ᱜᱩᱨᱩ ᱫᱚ ᱵᱤᱪᱟᱨ ᱫᱷᱟᱨᱟ ᱟᱭᱟᱜ ᱮ ᱥᱟᱢᱟᱝ ᱜᱮᱭᱟ, ᱵᱮᱥ ᱵᱟᱹᱲᱤᱡ ᱫᱚ ᱜᱟᱭᱤᱰ ᱞᱟᱭᱤᱱ ᱜᱮᱭᱟᱭ, ᱢᱮᱱᱠᱷᱟᱡ ᱩᱱᱤ ᱥᱟᱶᱛᱮ ᱢᱤᱱᱟᱹᱧ ᱠᱷᱟᱡ ᱤᱧ ᱫᱚ ᱩᱱᱤᱭᱟᱜ ᱜᱤᱧ ᱠᱟᱛᱷᱟᱭᱟ᱾ ᱟᱫᱚ ᱟᱹᱞᱤᱧ ᱥᱮᱫ ᱫᱚ ᱱᱤᱭᱟᱹ ᱜᱮ ᱵᱚᱞᱮ, ᱡᱟᱜᱮ ᱫᱟᱲᱮᱭᱟᱜ ᱠᱷᱟᱡ ᱫᱚ ᱡᱟᱦᱚ ᱜᱮ ᱫᱟᱱ ᱯᱩᱱ ᱦᱚᱸ ᱛᱟᱦᱮᱱ ᱜᱮᱭᱟ ᱟᱨ ᱠᱟᱹᱢᱤ ᱨᱮ ᱛᱟᱦᱮᱱ ᱜᱮᱭᱟ᱾ ᱟᱨ ᱵᱟᱹᱠᱤ ᱦᱟᱸᱜ ᱛᱤᱱᱟᱹᱜ ᱠᱟᱹᱢᱤ ᱦᱩᱭᱩᱜ, ᱚᱱᱟ ᱫᱚ ᱧᱮᱞᱚᱜᱼᱟ᱾ ᱠᱟᱹᱢᱤ ᱨᱮ ᱛᱟᱦᱮᱱ ᱠᱷᱟᱡ ᱫᱚ ᱫᱷᱤᱨᱮ ᱫᱷᱤᱨᱮ ᱫᱚ ᱦᱟᱸᱜ ᱮᱱᱛᱮ ᱠᱟᱹᱢᱤ ᱫᱚ ᱧᱮᱞᱚᱜ ᱜᱮᱭᱟ᱾ ᱢᱮᱱᱠᱷᱟᱱ ᱱᱤᱛᱚᱜ ᱦᱚᱲ ᱫᱚ ᱫᱷᱤᱨᱮ ᱫᱷᱤᱨᱮ ᱮᱱᱛᱮ ᱠᱚ ᱵᱩᱡᱷᱟᱹᱣ ᱴᱷᱤᱠ ᱮᱫᱟ, ᱟᱠᱚ ᱛᱮᱜᱮ ᱠᱚ ᱛᱩᱞᱟᱹ ᱡᱚᱠᱷᱟᱭᱮᱫᱟ᱾ ᱱᱤᱛᱚᱜ ᱫᱚ ᱯᱷᱮᱥᱵᱩᱠ ᱢᱟᱫᱽᱫᱷᱚᱢ ᱥᱮ ᱱᱮᱛᱟᱨ ᱫᱚ ᱱᱚᱣᱟ ᱫᱩᱱᱤᱭᱟᱹ ᱨᱮ ᱛᱤ ᱨᱮᱜᱮ ᱫᱩᱱᱤᱭᱟᱹ ᱢᱟ ᱢᱮᱱᱟᱜ, ᱚᱠᱚᱭ ᱪᱮᱫ ᱞᱮᱠᱟ ᱵᱮᱥ ᱵᱟᱹᱲᱤᱡ ᱥᱟᱱᱟᱢ ᱠᱚ ᱵᱩᱡᱷᱟᱹᱣ ᱮᱫᱟ᱾ ᱟᱫᱚ ᱚᱱᱟᱛᱮ ᱱᱚᱛᱮ ᱦᱚᱸ ᱴᱷᱤᱠ ᱜᱮ ᱠᱟᱹᱢᱤ ᱠᱚᱫᱚ ᱮᱱᱛᱮ᱾ ᱟᱨ ᱱᱚᱣᱟ 5 ᱛᱟᱹᱨᱤᱠᱷᱟᱜ ᱡᱚ ᱯᱩᱨᱱᱤᱭᱟ ᱨᱮ ᱮᱱᱛᱮ ᱵᱤᱦᱟᱨ ᱨᱮᱭᱟᱜ ᱯᱩᱨᱱᱤᱭᱟ ᱡᱮᱞᱟ ᱨᱮ ᱡᱚ ᱱᱮᱰᱟᱣ ᱠᱟᱱᱟ, ᱟᱫᱚ ᱟᱞᱮ ᱦᱚᱸ ᱵᱷᱟᱜᱟᱞᱯᱩᱨ ᱡᱳᱱ ᱨᱮ ᱠᱷᱚᱡ ᱮᱱᱛᱮ ᱥᱟᱯᱲᱟᱣ ᱵᱟᱲᱟᱣ ᱠᱟᱱᱟ ᱠᱚ᱾ ᱱᱮᱛᱟᱨ ᱦᱟᱸᱜ ᱵᱮᱥ ᱜᱮ ᱮᱱᱛᱮ ᱠᱟᱛᱷᱟ ᱠᱚ ᱵᱩᱡᱷᱟᱹᱣ ᱮᱫᱟ ᱡᱮ ᱥᱮ ᱱᱚᱝᱠᱟ ᱥᱚᱨᱠᱟᱨ ᱠᱚ ᱵᱮᱱᱟᱜ ᱠᱟᱱ ᱠᱷᱟᱡ ᱢᱟ ᱱᱚᱜᱼᱚᱭ ᱱᱚᱝᱠᱟ ᱟᱵᱚ ᱢᱟ ᱪᱮᱫ ᱜᱮ ᱵᱟᱝ, ᱟᱫᱚ ᱩᱱᱠᱩ ᱠᱚ ᱵᱩᱡᱷᱟᱹᱣ ᱮᱫᱟ ᱟᱵᱚ ᱫᱚ ᱟᱵᱚ ᱛᱮᱜᱮ ᱱᱤᱛ ᱫᱚ ᱵᱮᱱᱟᱣ ᱨᱟᱠᱟᱵ ᱦᱩᱭᱩᱜᱼᱟ ᱡᱟᱦᱟᱱᱟᱜ ᱜᱮ᱾ ᱟᱫᱚᱧ ᱢᱮᱱᱫᱟ, ᱦᱳᱭ, ᱟᱯᱮ ᱫᱚ ᱱᱚᱜᱼᱚᱭ ᱥᱚᱢᱚᱭ ᱡᱟᱵ ᱚᱰᱚᱠᱚᱜᱼᱟ, ᱟᱫᱚ ᱯᱮ ᱵᱩᱡᱷᱟᱹᱣᱟ᱾ ᱟᱫᱚ ᱠᱚ ᱚᱱᱠᱟᱭ ᱜᱮᱭᱟ, ᱥᱚᱢᱚᱭ ᱵᱩᱡᱷᱟᱹᱣ ᱨᱮᱦᱚᱸ ᱴᱟᱭᱤᱢ ᱞᱟᱜᱟᱜ ᱠᱟᱱᱟ ᱥᱮ, ᱚᱠᱟ ᱠᱟᱱᱟ ᱵᱮᱥ, ᱚᱠᱟ ᱫᱚ ᱵᱟᱹᱲᱤᱡ᱾ ᱟᱫᱚ ᱴᱷᱤᱠ ᱜᱮᱭᱟ ᱜᱚᱢᱠᱮ, ᱱᱚᱝᱠᱟ ᱜᱮ ᱵᱤᱪᱟᱹᱨ ᱞᱤᱧ ᱥᱟᱢᱟᱝ ᱠᱮᱫᱟ᱾ ᱟᱨᱦᱚᱸ ᱡᱚᱛᱚ ᱠᱚᱜᱮ ᱫᱚᱦᱲᱟ ᱛᱮ ᱡᱚᱦᱟᱨ᱾ ᱥᱮᱸᱜᱮᱞ ᱥᱟᱶᱛᱟ ᱱᱤᱭᱟᱹ ᱪᱮᱱᱮᱞ ᱨᱮ ᱧᱮᱧᱮᱞᱤᱭᱟᱹ ᱠᱚ ᱡᱚᱛᱚ ᱠᱚ ᱥᱟᱹᱜᱩᱱ ᱡᱚᱦᱟᱨ ᱟᱨ ᱥᱟᱹᱜᱩᱱ ᱫᱟᱨᱟᱢ᱾ ᱫᱤᱱᱟᱹᱢ ᱦᱤᱞᱳᱜ ᱥᱮᱸᱜᱮᱞ ᱟᱯᱰᱮᱴ ᱧᱟᱢᱚᱜ ᱠᱟᱱᱟ, ᱢᱮᱱᱠᱷᱟᱱ ᱟᱯᱮ ᱤᱧ ᱢᱳᱴᱤᱵᱷᱮᱴ ᱪᱮᱫᱟᱜ ᱵᱟᱯᱮ ᱤᱢᱟᱹᱧ ᱠᱟᱱᱟ? ᱢᱳᱴᱤᱵᱷᱮᱴ ᱫᱚ ᱱᱚᱣᱟ, ᱟᱯᱮ ᱞᱟᱭᱤᱠ ᱯᱮ ᱮᱢᱚᱜᱼᱟ, ᱥᱟᱵᱥᱠᱨᱟᱭᱤᱵ ᱠᱚ ᱮᱢᱚᱜᱼᱟ, ᱧᱟᱢᱚᱜᱼᱟ ᱟᱨ ᱮᱱᱛᱮᱫ ᱦᱩᱭᱩᱜᱼᱟ, ᱥᱟᱵᱥᱠᱨᱟᱭᱤᱵᱚᱜᱼᱟ᱾ ᱥᱟᱞᱟᱜ ᱛᱮ ᱟᱯᱮ ᱵᱷᱤᱰᱤᱭᱳ ᱯᱮ ᱧᱮᱞᱮᱜᱼᱟ, ᱪᱮᱫᱟᱜ ᱵᱟᱯᱮ ᱥᱟᱵᱥᱠᱨᱟᱭᱤᱵ ᱫᱟ? ᱟᱨ ᱪᱮᱫᱟᱜ ᱢᱤᱫᱴᱮᱡ ᱟᱪᱪᱷᱟ ᱠᱚᱢᱮᱱᱴ ᱵᱟᱯᱮ ᱚᱞ ᱫᱟ? ᱡᱟᱛᱮ ᱤᱧ ᱟᱯᱮᱭᱟᱜ ᱠᱚᱢᱮᱱᱴ ᱧᱮᱞ ᱠᱟᱛᱮ ᱤᱧ ᱢᱳᱴᱤᱵᱷᱮᱴ ᱤᱧ ᱧᱟᱢ ᱥᱟᱞᱟᱜ ᱛᱮ ᱟᱨᱦᱚᱸ ᱚᱱᱠᱟ ᱜᱮ ᱥᱮᱸᱜᱮᱞ ᱟᱯᱰᱮᱴ ᱫᱤᱱᱟᱹᱢ ᱦᱤᱞᱳᱜ ᱧᱟᱢᱚᱜ ᱠᱟᱱ ᱤᱧ ᱪᱮᱥᱴᱟᱧ ᱫᱚᱦᱚᱭᱮᱫᱟ᱾ ᱟᱨ ᱱᱤᱛᱚᱜ 9:40 ᱦᱩᱭᱩᱜ ᱠᱟᱱᱟ ᱧᱤᱫᱟᱹ ᱥᱮᱫ, ᱡᱮ ᱱᱤᱛ ᱦᱚᱲ ᱠᱚ ᱡᱟᱹᱯᱤᱫ ᱡᱚᱱᱚᱜ ᱠᱟᱱᱟ᱾ ᱟᱨ ᱤᱧ ᱟᱵᱚᱣᱟᱜ ᱥᱚᱢᱟᱡᱽ ᱞᱟᱹᱜᱤᱫ ᱤᱧ ᱤᱱᱟᱹᱜ ᱯᱨᱚᱭᱟᱥ ᱤᱧ ᱫᱚᱦᱚᱭᱮᱫᱼᱟ, ᱡᱟᱦᱟᱸ ᱛᱮᱫᱚ ᱚᱰᱤᱭᱮᱱᱥ ᱠᱚ ᱛᱟᱞᱟᱨᱮ ᱮᱴᱠᱮᱴᱚᱬᱮ ᱟᱨ ᱯᱨᱚᱪᱟᱨ ᱯᱟᱥᱱᱟᱜ ᱢᱟ᱾ ᱚᱱᱟᱛᱮ ᱟᱯᱮ ᱤᱧ ᱠᱚᱢᱮᱱᱴ ᱢᱟᱫᱽᱫᱷᱚᱢ ᱛᱮᱦᱚᱸ ᱢᱳᱴᱤᱵᱷᱮᱴ ᱤᱢᱟᱹᱧ ᱯᱮ᱾ ᱡᱚᱦᱟᱨ᱾ ᱤᱱᱟᱹ ᱛᱟᱭᱚᱢ ᱟᱨᱦᱚᱸ ᱟᱵᱚᱨᱮᱱ ᱱᱮᱛᱟ ᱠᱚ ᱨᱚᱲᱟ, ᱩᱱᱠᱩ ᱠᱚᱣᱟᱜ ᱠᱟᱛᱷᱟ ᱵᱚᱱ ᱟᱸᱡᱚᱢᱟ᱾